ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱵᱷᱤᱰᱤᱭᱳ ᱨᱮᱵᱚᱱ ᱧᱮᱞᱟ ᱥᱟᱱᱛᱟᱲᱤ ᱢᱚᱰᱮᱞ ᱯᱨᱮᱠᱴᱤᱥ ᱥᱮᱴ ᱯᱮᱯᱟᱨ 4 ᱨᱮᱱᱟᱜ ᱠᱩᱠᱞᱤ ᱟᱨ ᱞᱟᱹᱱᱟᱹᱭ ᱠᱚ᱾ ᱟᱨ ᱱᱚᱣᱟ ᱞᱟᱦᱟ ᱛᱮᱭᱟᱜ ᱵᱷᱤᱰᱤᱭᱳ ᱠᱚᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱮᱢ ᱟᱠᱟᱱᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱢᱟ ᱛᱚᱵᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱠᱩᱠᱞᱤ, ᱢᱟᱲ ᱜᱷᱟᱹᱴᱤ ᱫᱚ ᱪᱮᱫ ᱞᱮᱠᱟᱱ ᱯᱩᱛᱷᱤ ᱠᱟᱱᱟ? ᱚᱱᱚᱞ ᱯᱩᱛᱷᱤ ᱥᱮ ᱥᱮᱨᱮᱧ ᱯᱩᱛᱷᱤ ᱥᱮ ᱠᱟᱹᱦᱱᱤ ᱯᱩᱛᱷᱤ ᱥᱮ ᱜᱟᱜᱟᱢ ᱯᱩᱛᱷᱤ? ᱱᱚᱣᱟ ᱨᱮᱱᱟᱜ ᱞᱟᱹᱱᱟᱹᱭ ᱮ, ᱚᱱᱚᱞ ᱯᱩᱛᱷᱤ᱾ 2 ᱱᱚᱢᱵᱚᱨ ᱠᱩᱠᱞᱤ, ᱰᱟᱱᱴᱟ ᱮᱱᱮᱡ ᱫᱚ ᱚᱠᱚᱭ ᱠᱚᱠᱚ ᱮᱱᱮᱡᱟ? ᱠᱚᱲᱟ ᱦᱚᱲ ᱥᱮ ᱠᱩᱲᱤ ᱦᱚᱲ ᱥᱮ ᱠᱚᱲᱟ ᱟᱨ ᱠᱩᱲᱤ ᱵᱟᱱᱟᱨ ᱥᱮ ᱚᱠᱚᱭ ᱦᱚᱸ ᱵᱟᱝ? ᱱᱚᱣᱟ ᱨᱮᱱᱟᱜ ᱞᱟᱹᱱᱟᱹᱭ ᱮ, ᱠᱚᱲᱟ ᱦᱚᱲ᱾ 3 ᱱᱚᱢᱵᱚᱨ ᱠᱩᱠᱞᱤ, ᱫᱮᱨᱮᱧ ᱵᱩᱪᱟᱹ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ? ᱵᱟᱹᱦᱩ ᱥᱮ ᱪᱷᱟᱹᱰᱣᱤ ᱟᱠᱟᱱ ᱦᱚᱲ ᱥᱮ ᱢᱮᱨᱚᱢ ᱯᱟᱹᱴᱷᱤ ᱥᱮ ᱜᱟᱹᱭ ᱰᱟᱹᱝᱨᱤ? ᱱᱚᱣᱟ ᱨᱮᱱᱟᱜ ᱞᱟᱹᱱᱟᱹᱭ ᱵᱤ, ᱪᱷᱟᱹᱰᱣᱤ ᱟᱠᱟᱱ ᱦᱚᱲ᱾ 4 ᱱᱚᱢᱵᱚᱨ ᱠᱩᱠᱞᱤ, ᱪᱟᱸᱫᱟᱱ ᱟᱹᱛᱩ ᱨᱮ ᱚᱠᱚᱭᱮ ᱡᱟᱱᱟᱢ ᱞᱮᱱᱟ? ᱰᱚᱢᱚᱱ ᱦᱟᱸᱥᱫᱟ ᱥᱮ ᱨᱟᱹᱜᱷᱩᱱᱟᱛᱷ ᱴᱩᱰᱩ ᱥᱮ ᱦᱚᱨᱤᱦᱚᱨ ᱦᱟᱸᱥᱫᱟ ᱥᱮ ᱥᱟᱨᱚᱫᱟ ᱯᱨᱚᱥᱟᱫᱽ ᱠᱤᱥᱠᱩ? ᱱᱚᱣᱟ ᱨᱮᱱᱟᱜ ᱞᱟᱹᱱᱟᱹᱭ ᱵᱤ, ᱨᱟᱹᱜᱷᱩᱱᱟᱛᱷ ᱴᱩᱰᱩ᱾ 5 ᱱᱚᱢᱵᱚᱨ ᱠᱩᱠᱞᱤ, ᱨᱟᱦᱞᱟ ᱨᱤᱢᱤᱞ ᱚᱱᱚᱬᱦᱮ ᱫᱚ ᱚᱠᱚᱭᱮ ᱚᱞ ᱟᱠᱟᱫᱟ? ᱥᱳᱵᱷᱟᱱᱟᱛᱷ ᱵᱮᱥᱨᱟ ᱥᱮ ᱨᱟᱹᱜᱷᱩᱱᱟᱛᱷ ᱴᱩᱰᱩ ᱥᱮ ᱰᱚᱢᱟᱱ ᱦᱟᱸᱥᱫᱟ ᱥᱮ ᱫᱤᱜᱚᱢᱵᱚᱨ ᱦᱟᱸᱥᱫᱟ? ᱱᱚᱣᱟ ᱨᱮᱱᱟᱜ ᱞᱟᱹᱱᱟᱹᱭ ᱥᱤ, ᱰᱚᱢᱟᱱ ᱦᱟᱸᱥᱫᱟ᱾ 6 ᱱᱚᱢᱵᱚᱨ ᱠᱩᱠᱞᱤ, 16 ᱚᱠᱴᱳᱵᱚᱨ 1939 ᱥᱮᱨᱢᱟ ᱨᱮ ᱚᱠᱚᱭᱮ ᱡᱟᱱᱟᱢ ᱞᱮᱱᱟ? ᱥᱳᱵᱷᱟᱱᱟᱛᱷ ᱵᱮᱥᱨᱟ ᱥᱮ ᱨᱚᱜᱷᱩᱱᱟᱛᱷ ᱴᱩᱰᱩ ᱥᱮ ᱰᱚᱢᱟᱱ ᱦᱟᱸᱥᱫᱟ ᱥᱮ ᱫᱤᱜᱚᱢᱵᱚᱨ ᱦᱟᱸᱥᱫᱟ? ᱱᱚᱣᱟ ᱨᱮᱱᱟᱜ ᱞᱟᱹᱱᱟᱹᱭ ᱰᱤ, ᱫᱤᱜᱚᱢᱵᱚᱨ ᱦᱟᱸᱥᱫᱟ᱾ 7 ᱱᱚᱢᱵᱚᱨ ᱠᱩᱠᱞᱤ, ᱦᱟᱸᱥᱫᱟ ᱠᱚᱣᱟᱜ ᱫᱚ ᱪᱮᱫ ᱜᱟᱲ ᱛᱟᱦᱮᱸ ᱠᱟᱱᱟ? ᱠᱚᱭᱰᱟ ᱜᱟᱲ ᱥᱮ ᱵᱟᱫᱚᱞᱤ ᱜᱟᱲ ᱥᱮ ᱠᱩᱴᱟᱹᱢᱯᱩᱨᱤ ᱜᱟᱲ ᱥᱮ ᱠᱷᱟᱹᱭᱨᱤ ᱜᱟᱲ? ᱱᱚᱣᱟ ᱨᱮᱱᱟᱜ ᱞᱟᱹᱱᱟᱹᱭ ᱥᱤ, ᱠᱩᱴᱟᱹᱢᱯᱩᱨᱤ ᱜᱟᱲ᱾ 8 ᱱᱚᱢᱵᱚᱨ ᱠᱩᱠᱞᱤ, ᱦᱮᱢᱵᱨᱚᱢ ᱦᱚᱲ ᱠᱚᱫᱚ ᱪᱤᱞᱤ ᱢᱮᱱᱛᱮ ᱠᱚ ᱵᱟᱰᱟᱭᱚᱜᱼᱟ? ᱨᱟᱡᱽ ᱨᱟᱯᱟᱡᱽ ᱥᱮ ᱯᱩᱨᱩᱫᱷᱩᱞ ᱥᱮ ᱠᱩᱸᱣᱟᱨ ᱟᱨ ᱠᱟᱨᱡᱤ ᱥᱮ ᱱᱟᱭᱠᱮ? ᱱᱚᱣᱟ ᱨᱮᱱᱟᱜ ᱞᱟᱹᱱᱟᱹᱭ C, ᱠᱩᱸᱣᱟᱨ ᱟᱨ ᱠᱟᱨᱡᱤ᱾ 9 ᱱᱚᱢᱵᱚᱨ ᱠᱩᱠᱞᱤ, ᱨᱟᱦᱞᱟ ᱨᱤᱢᱤᱞ ᱫᱟᱜ ᱛᱮ ᱞᱚᱥᱚᱫ ᱮᱱᱟ ᱦᱚᱨ, ᱡᱟᱸᱜᱟ ᱞᱟᱲᱟᱣ ᱯᱤᱪᱷᱤ ᱢᱮᱱᱟᱜ ᱛᱤᱱᱟᱹᱜ ᱵᱚᱨ, ᱞᱮᱸᱡᱮᱫ ᱛᱟᱞᱟ ᱥᱮᱱᱚᱜ ᱫᱚ ᱫᱤᱞ ᱜᱮ ᱵᱟᱝ ᱜᱮ ᱦᱩᱭᱩᱜ, ᱪᱮᱫ ᱪᱚ ᱦᱩᱭᱩᱜ ᱥᱟᱢᱟᱝ ᱨᱮ ᱠᱟᱛᱷᱟ ᱜᱮ ᱵᱟᱝ ᱞᱟᱹᱭᱩᱜ᱾ ᱱᱚᱣᱟ ᱚᱱᱚᱬᱦᱮ ᱫᱚ ᱚᱠᱚᱭᱮ ᱚᱞ ᱟᱠᱟᱫᱟ? ᱦᱚᱨᱤᱦᱚᱨ ᱦᱟᱸᱥᱫᱟ ᱥᱮ ᱰᱚᱢᱟᱱ ᱦᱟᱸᱥᱫᱟ ᱥᱮ ᱠᱨᱤᱥᱱᱚ ᱪᱚᱸᱫᱽᱨᱚ ᱴᱩᱰᱩ ᱥᱮ ᱨᱚᱜᱷᱩᱱᱟᱛᱷ ᱴᱩᱰᱩ? ᱱᱚᱣᱟ ᱨᱮᱱᱟᱜ ᱞᱟᱹᱱᱟᱹᱭ B, Doman ᱦᱟᱸᱥᱫᱟ᱾ 10 ᱱᱚᱢᱵᱚᱨ ᱠᱩᱠᱞᱤ, ᱫᱟᱸᱥᱟᱭ ᱮᱱᱮᱡ ᱫᱚ ᱚᱠᱟ ᱪᱟᱸᱫᱚ ᱨᱮᱠᱚ ᱮᱱᱮᱡᱟ? ᱥᱚᱦᱨᱟᱭ ᱪᱟᱸᱫᱚ ᱨᱮ ᱥᱮ ᱯᱷᱟᱹᱜᱩᱱ ᱪᱟᱸᱫᱚ ᱨᱮ ᱥᱮ ᱫᱟᱸᱥᱟᱭ ᱪᱟᱸᱫᱚ ᱨᱮ ᱥᱮ ᱵᱷᱟᱫᱚᱨ ᱪᱟᱸᱫᱚ ᱨᱮ? ᱱᱚᱣᱟ ᱨᱮᱱᱟᱜ ᱞᱟᱹᱱᱟᱹᱭ C, ᱫᱟᱸᱥᱟᱭ ᱪᱟᱸᱫᱚ ᱨᱮ᱾ 11 ᱱᱚᱢᱵᱚᱨ ᱠᱩᱠᱞᱤ, ᱠᱞᱟᱣᱩᱰ ᱢᱩᱱ ᱫᱚ ᱚᱠᱚᱭᱟᱜ ᱵᱟᱦᱱᱟ ᱧᱩᱛᱩᱢ ᱠᱟᱱᱟ? ᱦᱚᱨᱤᱦᱚᱨ ᱦᱟᱸᱥᱫᱟ ᱥᱮ ᱵᱟᱫᱚᱞ ᱪᱚᱸᱫᱽᱨᱚ ᱢᱩᱨᱢᱩ ᱥᱮ ᱰᱚᱢᱟᱱ ᱦᱟᱸᱥᱫᱟ ᱥᱮ ᱥᱳᱵᱷᱟᱱᱟᱛᱷ ᱵᱮᱥᱨᱟ? ᱱᱚᱣᱟ ᱨᱮᱱᱟᱜ ᱞᱟᱹᱱᱟᱹᱭ B, ᱵᱟᱫᱚᱞ ᱪᱚᱸᱫᱽᱨᱚ ᱢᱩᱨᱢᱩ᱾ 12 ᱱᱚᱢᱵᱚᱨ ᱠᱩᱠᱞᱤ, ᱵᱤᱫᱤᱭᱟᱹ ᱠᱚᱣᱟᱜ ᱫᱚ ᱪᱮᱫ ᱜᱟᱲ ᱛᱟᱦᱮᱸ ᱠᱟᱱᱟ? ᱠᱚᱭᱰᱟ ᱜᱟᱲ ᱥᱮ ᱦᱟᱨᱵᱟ ᱞᱚᱭᱚᱝ ᱜᱟᱲ ᱥᱮ ᱦᱚᱞᱚᱝ ᱜᱟᱰᱟ ᱜᱟᱲ ᱥᱮ ᱪᱟᱢᱯᱟ ᱜᱟᱲ? ᱱᱚᱣᱟ ᱨᱮᱱᱟᱜ ᱞᱟᱹᱱᱟᱹᱭ C, ᱦᱚᱞᱚᱝ ᱜᱟᱰᱟ ᱜᱟᱲ᱾ 13 ᱱᱚᱢᱵᱚᱨ ᱠᱩᱠᱞᱤ, ᱫᱟᱜ ᱫᱚ ᱚᱠᱟ ᱧᱩᱱᱩᱢ ᱠᱟᱱᱟ? ᱡᱤᱱᱤᱥ ᱧᱩᱱᱩᱢ ᱥᱮ ᱡᱟᱹᱛ ᱧᱩᱱᱩᱢ ᱥᱮ ᱜᱩᱱᱟᱹᱱ ᱧᱩᱱᱩᱢ ᱥᱮ ᱜᱟᱫᱮᱞ ᱧᱩᱱᱩᱢ? ᱱᱚᱣᱟ ᱨᱮᱱᱟᱜ ᱞᱟᱹᱱᱟᱹᱭ A, ᱡᱤᱱᱤᱥ ᱧᱩᱱᱩᱢ᱾ 14 ᱱᱚᱢᱵᱚᱨ ᱠᱩᱠᱞᱤ, ᱥᱤᱫᱩ ᱠᱟᱹᱱᱦᱩ ᱛᱤᱠᱤᱱ ᱨᱤᱱ ᱟᱯᱟᱛ ᱧᱩᱛᱩᱢ ᱫᱚ ᱪᱮᱫ ᱛᱟᱦᱮᱸ ᱠᱟᱱᱟ? ᱥᱩᱱᱫᱽᱨᱟ ᱢᱩᱨᱢᱩ ᱥᱮ ᱥᱩᱜᱽᱱᱟ ᱢᱩᱨᱢᱩ ᱥᱮ ᱫᱮᱵᱤ ᱢᱩᱨᱢᱩ ᱥᱮ ᱪᱩᱱᱩ ᱢᱩᱨᱢᱩ? ᱱᱚᱣᱟ ᱨᱮᱱᱟᱜ ᱞᱟᱹᱱᱟᱹᱭ D, Chunu Murmu. 15 ᱱᱚᱢᱵᱚᱨ ᱠᱩᱠᱞᱤ, ᱵᱚᱨᱰᱤ ᱠᱟᱱᱯᱩᱨ ᱟᱛᱳ ᱨᱮ ᱚᱠᱚᱭᱮ ᱡᱟᱱᱟᱢ ᱞᱮᱱᱟ? ᱫᱤᱜᱚᱢᱵᱚᱨ ᱦᱟᱸᱥᱫᱟ ᱥᱮ ᱥᱟᱨᱚᱫᱟ ᱯᱨᱚᱥᱟᱫᱽ ᱠᱤᱥᱠᱩ ᱥᱮ ᱰᱚᱢᱟᱱ ᱦᱟᱸᱥᱫᱟ, ᱥᱮ ᱥᱟᱹᱫᱷᱩ ᱨᱟᱢᱪᱟᱸᱫᱽ ᱢᱩᱨᱢᱩ? ᱱᱚᱣᱟ ᱨᱮᱱᱟᱜ ᱞᱟᱹᱱᱟᱹᱭ C, ᱰᱚᱢᱟᱱ ᱦᱟᱸᱥᱫᱟ᱾ 16 ᱱᱚᱢᱵᱚᱨ ᱠᱩᱠᱞᱤ, ᱴᱩᱰᱩ ᱦᱚᱲ ᱠᱚᱫᱚ ᱪᱤᱞᱤ ᱢᱮᱱᱛᱮ ᱠᱚ ᱵᱟᱰᱟᱭᱚᱜᱼᱟ? ᱯᱩᱨᱩᱫᱷᱩᱞ, ᱥᱮ ᱵᱮᱯᱟᱨᱤ ᱟᱨ ᱵᱮᱯᱟᱨᱤᱭᱟᱹ, ᱥᱮ ᱵᱟᱭᱟᱨ ᱟᱨ ᱱᱟᱪᱚᱱᱤᱭᱟᱹ, ᱥᱮ ᱨᱩᱥᱤᱠᱟ ᱟᱨ ᱢᱟᱹᱫᱟᱹᱲᱤᱭᱟᱹ? ᱱᱚᱣᱟ ᱨᱮᱱᱟᱜ ᱞᱟᱹᱱᱟᱹᱭ D, ᱨᱩᱥᱤᱠᱟ ᱟᱨ ᱢᱟᱹᱫᱟᱹᱲᱤᱭᱟᱹ᱾ 17 ᱱᱚᱢᱵᱚᱨ ᱠᱩᱠᱞᱤ, ᱠᱟᱭᱨᱟ ᱵᱟᱱᱟᱢ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ? ᱰᱟᱹᱱ, ᱥᱮ ᱠᱟᱭᱨᱟ, ᱥᱮ ᱵᱟᱹᱦᱩ, ᱥᱮ ᱵᱟᱱᱟᱢ? ᱱᱚᱣᱟ ᱨᱮᱱᱟᱜ ᱞᱟᱹᱱᱟᱹᱭ C, ᱵᱟᱹᱦᱩ᱾ 18 ᱱᱚᱢᱵᱚᱨ ᱠᱩᱠᱞᱤ, ᱨᱚᱴᱮ ᱢᱟᱲᱚᱢ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ? ᱦᱟᱺᱰᱤ, ᱥᱮ ᱯᱟᱹᱨᱣᱟᱹ, ᱥᱮ ᱫᱟᱜ, ᱥᱮ ᱥᱩᱱᱩᱢ? ᱱᱚᱣᱟ ᱨᱮᱱᱟᱜ ᱞᱟᱹᱱᱟᱹᱭ C, ᱫᱟᱜ᱾ 19 ᱱᱚᱢᱵᱚᱨ ᱠᱩᱠᱞᱤ, ᱰᱟᱦᱟᱨ ᱮᱱᱮᱡ ᱫᱚ ᱛᱤᱥ ᱠᱚ ᱮᱱᱮᱡᱟ? ᱢᱟᱜᱽ ᱨᱮ, ᱥᱮ ᱠᱟᱨᱟᱢ ᱨᱮ, ᱥᱮ ᱵᱟᱦᱟ ᱨᱮ, ᱥᱮ ᱥᱚᱦᱨᱟᱭ ᱨᱮ? ᱱᱚᱣᱟ ᱨᱮᱱᱟᱜ ᱞᱟᱹᱱᱟᱹᱭ A, ᱢᱟᱜᱽ ᱨᱮ᱾ 20 ᱱᱚᱢᱵᱚᱨ ᱠᱩᱠᱞᱤ, ᱠᱩᱫᱩᱢ ᱨᱮ ᱠᱩᱲᱤᱫ ᱠᱩᱲᱤᱫ, ᱜᱟᱰᱟ ᱜᱟᱰᱟ ᱛᱮ ᱞᱟᱹᱵ ᱞᱟᱹᱵ᱾ ᱥᱮᱭᱟᱞᱚᱢ, ᱥᱮ ᱨᱚᱴᱮ, ᱥᱮ ᱦᱟᱹᱠᱩ, ᱥᱮ ᱡᱟᱞᱟᱢ? ᱱᱚᱣᱟ ᱨᱮᱱᱟᱜ ᱞᱟᱹᱱᱟᱹᱭ D, ᱡᱟᱞᱟᱢ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱡᱩᱫᱤ ᱱᱟᱣᱟ ᱜᱮᱯᱮ ᱦᱮᱡ ᱟᱠᱟᱱᱟ, ᱪᱮᱱᱮᱞ ᱥᱟᱵᱥᱠᱨᱟᱭᱤᱵ ᱠᱟᱛᱮ ᱚᱱᱟ ᱥᱩᱨ ᱨᱮᱱᱟᱜ ᱜᱷᱚᱱᱴᱟ ᱵᱚᱴᱚᱱ ᱦᱚᱸ ᱴᱤᱯᱟᱹᱣ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱥᱟᱱᱟᱢ ᱠᱚ ᱡᱚᱦᱟᱨ᱾